ᱟᱨ ᱵᱟᱠᱷᱟᱡ ᱦᱤᱥᱟᱹᱵ ᱵᱟᱢ ᱧᱟᱢ ᱫᱟᱲᱮᱭᱟᱜᱼᱟ᱾ 16 ᱦᱩᱭᱱᱟ᱾ ᱠᱚᱞᱚᱱᱤ ᱨᱮᱭᱟᱜ ᱯᱮ ᱠᱷᱩᱞᱟᱹᱣ ᱠᱟᱜ ᱥᱮ ᱵᱟᱝ? 17ᱴᱤ᱾ ᱫᱮᱞᱟ ᱛᱟᱦᱚᱞᱮᱧ ᱪᱟᱞᱟᱣ ᱞᱮᱱ ᱜᱮ᱾ ᱱᱚᱜᱼᱚᱭ ᱤᱧ ᱦᱮᱡ ᱮᱱᱟ ᱚᱲᱟᱜ ᱛᱮ ᱱᱤᱛᱚᱜ ᱫᱚ᱾ ᱪᱮᱫ ᱯᱮ ᱪᱤᱠᱟᱹᱭᱮᱫᱟ? ᱱᱚᱜᱼᱚᱭ᱾ ᱪᱤᱠᱟᱹᱭᱮᱱᱟ? ᱦᱳᱭ, ᱦᱳᱭ᱾ ᱚᱠᱟᱨᱮᱢ ᱪᱤᱠᱟᱹᱭᱮᱱᱟᱢ? ᱨᱮ ᱵᱟᱯ ᱨᱮ᱾ ᱮᱨᱮ ᱵᱟᱯ ᱨᱮ, ᱦᱩᱸᱭ, ᱦᱩᱸᱭ, ᱛᱟᱞᱮ, ᱦᱩᱸᱭ᱾ ᱫᱩᱭ, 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 ᱫᱩᱭ᱾ ᱩᱱᱤ ᱦᱤᱨᱤᱡᱟ, ᱩᱱᱤ᱾